ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮ 8 ᱞᱟᱠᱷ ᱠᱷᱚᱱ ᱦᱚᱸ ᱡᱟᱹᱥᱛᱤ ᱦᱚᱲᱟᱜ ᱨᱟᱥᱚᱱ ᱠᱟᱨᱰ ᱨᱟᱫᱚᱜᱼᱟ᱾ ᱜᱟᱛᱮ ᱠᱚ, ᱪᱮᱫ ᱠᱷᱟᱹᱛᱤᱨ ᱛᱮ? ᱩᱱᱠᱩ ᱪᱮᱫ ᱠᱚ ᱜᱟᱹᱞᱛᱤ ᱠᱮᱫᱟ? ᱠᱟᱹᱦᱤ ᱟᱯᱮ ᱦᱚᱸ ᱛᱚ ᱱᱚᱝᱠᱟ ᱵᱟᱯᱮ ᱜᱟᱹᱞᱛᱤ ᱟᱠᱟᱫᱼᱟ? ᱠᱟᱹᱦᱤ ᱱᱚᱝᱠᱟ ᱵᱟᱝ ᱦᱩᱭᱩᱜ ᱪᱟᱹᱦᱤ ᱠᱤ ᱟᱯᱮ ᱨᱟᱥᱚᱱ ᱦᱟᱛᱟᱣ ᱯᱮ ᱪᱟᱞᱟᱣ ᱠᱟᱱᱟ ᱰᱤᱞᱟᱨ ᱴᱷᱮᱱ ᱟᱨ ᱰᱤᱞᱟᱨ ᱮ ᱢᱮᱱ ᱠᱮᱫᱟ ᱠᱤ ᱟᱢᱟᱜ ᱨᱟᱥᱚᱱ ᱠᱟᱨᱰ ᱡᱟᱦᱟᱸ ᱢᱮᱱᱟᱜᱼᱟ ᱚᱱᱟ ᱫᱚ ᱨᱟᱫ ᱪᱩᱠᱟᱹᱣ ᱠᱟᱱᱟ, ᱢᱚᱛᱞᱚᱵ ᱠᱮᱱᱥᱮᱞ ᱪᱩᱠᱟᱹᱣ ᱠᱟᱱᱟ ᱟᱨ ᱱᱤᱛ ᱫᱚ ᱟᱢ ᱨᱟᱥᱚᱱ ᱠᱟᱨᱰ ᱵᱟᱢ ᱧᱟᱢᱟ᱾ ᱜᱟᱛᱮ ᱠᱚ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱡᱷᱟᱲᱠᱷᱚᱸᱰ ᱥᱚᱨᱠᱟᱨ ᱢᱤᱫᱴᱮᱱ ᱱᱟᱭᱟ ᱟᱫᱮᱥ ᱦᱮᱡ ᱪᱩᱠᱟᱹᱣ ᱠᱟᱱ ᱛᱟᱭᱟ ᱟᱨ ᱚᱱᱟᱨᱮ ᱢᱮᱱ ᱠᱟᱭ ᱠᱤ 8 ᱞᱟᱠᱷ ᱠᱷᱚᱱ ᱦᱚᱸ ᱡᱟᱹᱥᱛᱤ ᱚᱱᱠᱟᱱᱤ ᱦᱚᱲᱟᱜ ᱨᱟᱥᱚᱱ ᱠᱟᱨᱰ ᱠᱮᱱᱥᱮᱞᱚᱜ ᱛᱟᱠᱚᱣᱟ, ᱡᱟᱦᱟᱸᱭ ᱫᱚ ᱟᱯᱟᱛᱨ ᱛᱟᱹᱨᱤᱠᱮ ᱛᱮ ᱭᱟ ᱛᱚ ᱜᱟᱞᱟᱛ ᱛᱟᱹᱨᱤᱠᱟ ᱛᱮ ᱨᱟᱥᱚᱱ ᱠᱟᱨᱰ ᱠᱚ ᱵᱟᱱᱟᱣ ᱪᱩᱠᱟᱹᱣ ᱠᱟᱜᱼᱟ᱾ ᱜᱟᱛᱮ ᱠᱚ, ᱡᱟᱵ ᱨᱟᱥᱚᱱ ᱠᱟᱨᱰ ᱨᱮᱱᱟᱜ e-KYC ᱦᱩᱭᱩᱜ ᱠᱟᱱ ᱛᱟᱦᱮᱱᱟ, ᱟᱭᱢᱟ ᱜᱟᱱ ᱦᱚᱲ ᱠᱚ e-KYC ᱠᱟᱜᱼᱟ ᱟᱨ ᱨᱟᱥᱚᱱ ᱠᱟᱨᱰ ᱡᱟᱦᱟᱸ ᱨᱮ ᱟᱫᱷᱟᱨ ᱠᱟᱨᱰ ᱡᱟᱦᱟᱸ ᱛᱟᱦᱮᱸ ᱞᱮᱱ ᱛᱟᱠᱚᱣᱟ, ᱚᱱᱟ ᱠᱚ ᱡᱩᱲᱟᱹᱣ ᱪᱩᱠᱟᱹᱣ ᱠᱟᱜᱼᱟ ᱟᱨ ᱩᱱᱠᱩᱣᱟᱜ e-KYC successful ᱦᱩᱭ ᱪᱩᱠᱟᱹᱣ ᱠᱟᱱᱟ᱾ ᱞᱮᱠᱤᱱ ᱠᱩᱪ ᱟᱭᱢᱟ ᱜᱟᱱ ᱚᱱᱠᱟ ᱥᱟᱱᱛᱷᱟᱞ ᱟᱹᱫᱤᱵᱟᱹᱥᱤ ᱵᱚᱭᱦᱟ ᱢᱮᱱᱟᱜ ᱠᱚᱣᱟ ᱥᱮ ᱟᱭᱢᱟ ᱜᱟᱱ ᱵᱷᱟᱨᱚᱛᱵᱟᱥᱤ ᱢᱮᱱᱟᱜ ᱠᱚᱣᱟ, ᱡᱟᱦᱟᱸ ᱫᱚ ᱱᱤᱛ ᱦᱟᱹᱵᱤᱡ ᱛᱮ ᱟᱠᱚᱣᱟᱜ ᱡᱟᱦᱟᱸ e-KYC ᱵᱟᱠᱚ ᱠᱚᱢᱯᱞᱤᱴ ᱠᱟᱜᱼᱟ᱾ ᱞᱮᱠᱤᱱ ᱟᱵᱚ ᱫᱚ ᱯᱩᱨᱟᱹ ᱵᱷᱟᱨᱚᱛ ᱫᱮᱥ ᱨᱮᱱᱟᱜ ᱫᱚ ᱵᱟᱝ, ᱟᱵᱚ ᱫᱚ ᱥᱤᱨᱤᱯ ᱡᱷᱟᱲᱠᱷᱚᱸᱰ ᱨᱮᱱᱟᱜ ᱵᱚᱱ ᱜᱟᱞᱢᱟᱨᱟᱜ ᱠᱟᱱᱟ᱾ ᱟᱨ ᱡᱷᱟᱲᱠᱷᱚᱸᱰ ᱨᱮ 8 ᱞᱟᱠᱷ ᱠᱷᱚᱱ ᱦᱚᱸ ᱡᱟᱹᱥᱛᱤ ᱦᱚᱲᱟᱜ ᱨᱟᱥᱚᱱ ᱠᱟᱨᱰ ᱱᱤᱛᱚᱜ ᱫᱚ ᱨᱟᱫᱚᱜᱼᱟ ᱟᱨ ᱨᱟᱫ ᱠᱟᱛᱮ ᱵᱟᱫ ᱩᱱᱠᱩᱣᱟᱜ ᱨᱟᱥᱚᱱ ᱫᱚ ᱵᱚᱱᱫ ᱩᱛᱟᱹᱨᱚᱜ ᱛᱟᱠᱚᱣᱟ᱾ ᱛᱚ ᱫᱮᱞᱟ, ᱚᱠᱚᱭ ᱚᱠᱚᱭᱟᱜ ᱨᱟᱥᱚᱱ ᱠᱟᱨᱰ ᱵᱚᱱᱫᱚᱜᱼᱟ? ᱥᱟᱱᱟᱢ ᱠᱷᱚᱱ ᱞᱟᱦᱟᱨᱮ ᱢᱤᱫᱴᱮᱱ ᱡᱟᱦᱟᱸ ᱠᱷᱟᱫ ᱟᱯᱩᱨᱛᱤ ᱵᱤᱵᱷᱟᱜᱽ ᱢᱤᱫᱴᱮᱱ ᱥᱟᱨᱵᱷᱮ ᱞᱮᱫᱟ, e-KYC ᱨᱮ ᱡᱟᱦᱟᱸ 4,61,000 ᱦᱚᱲ ᱜᱮ ᱢᱟᱛᱨᱚ ᱠᱚ e-KYC ᱠᱟᱜᱼᱟ᱾ ᱟᱨ ᱚᱱᱟ ᱨᱮᱦᱚᱸ 21,750 ᱴᱤ ᱚᱱᱠᱟᱱᱤ ᱦᱚᱲ ᱠᱚ ᱧᱟᱢ ᱠᱟᱱᱟ, ᱡᱟᱦᱟᱸ ᱫᱚ ᱰᱩᱯᱞᱤᱠᱮᱴ ᱨᱟᱥᱚᱱ ᱠᱟᱨᱰ ᱠᱚ ᱵᱮᱱᱟᱣ ᱠᱟᱜᱼᱟ᱾ 12,580 ᱨᱟᱥᱚᱱ ᱠᱟᱨᱰ ᱢᱮᱱᱟᱜᱼᱟ, ᱡᱟᱦᱟᱸ ᱫᱚ ᱱᱤᱥᱠᱨᱤᱭᱚ ᱨᱟᱥᱚᱱ ᱠᱟᱨᱰ ᱢᱮᱱᱟᱜᱼᱟ᱾ ᱞᱮᱠᱤᱱ ᱜᱟᱛᱮ ᱠᱚ, ᱟᱹᱠᱷᱤᱨ ᱱᱚᱝᱠᱟ ᱪᱤᱠᱟᱛᱮ ᱦᱩᱭᱱᱟ? ᱱᱚᱣᱟ ᱠᱚ ᱪᱤᱡᱽ ᱜᱮ ᱡᱷᱟᱲᱠᱷᱚᱸᱰ ᱥᱚᱨᱠᱟᱨ ᱥᱮ ᱡᱟᱦᱟᱸ ᱠᱷᱟᱫ ᱟᱯᱩᱨᱛᱤ ᱵᱤᱵᱷᱟᱜᱽ ᱢᱮᱱᱟᱭᱟ, ᱩᱱᱤ ᱢᱤᱫᱴᱮᱱ ᱱᱟᱭᱟ ᱠᱟᱫᱟᱢᱮ ᱨᱟᱠᱟᱵ ᱟᱠᱟᱫᱼᱟ᱾ ᱟᱨ ᱚᱱᱟ ᱠᱟᱫᱟᱢ ᱫᱚ ᱱᱚᱣᱟ ᱠᱟᱱ ᱛᱟᱭᱟ ᱠᱤ ᱚᱱᱠᱟᱱᱤᱡ ᱯᱷᱟᱨᱡᱤ ᱦᱚᱲ ᱡᱟᱦᱟᱸ ᱨᱟᱥᱚᱱ ᱯᱷᱟᱨᱡᱤ ᱛᱟᱹᱨᱤᱠᱟ ᱛᱮᱠᱚ ᱦᱟᱛᱟᱣ ᱮᱫᱟ, ᱭᱟ ᱛᱚ ᱨᱟᱥᱚᱱ ᱠᱟᱨᱰ ᱢᱮᱱᱟᱜ ᱛᱟᱠᱚ ᱜᱮᱭᱟ, ᱞᱮᱠᱤᱱ ᱨᱟᱥᱚᱱ ᱠᱟᱨᱰ ᱱᱤᱛᱚᱜ ᱱᱤᱥᱠᱨᱤᱭᱚ ᱪᱩᱠᱟᱹᱣ ᱠᱟᱱᱟ᱾ ᱯᱤᱪᱷᱞᱮ 1 ᱥᱟᱞ ᱠᱷᱚᱱ ᱞᱮ ᱠᱟᱛᱮ 6 ᱢᱟᱹᱦᱱᱟᱹ ᱛᱟᱠ ᱠᱚᱭ ᱵᱷᱤ ᱨᱟᱥᱚᱱ ᱠᱟᱨᱰ ᱠᱷᱚᱱ ᱨᱟᱥᱚᱱ ᱵᱟᱠᱚ ᱩᱴᱷᱟᱹᱣ ᱠᱟᱜᱼᱟ, ᱛᱚ ᱚᱱᱠᱟᱱᱟᱜ ᱨᱟᱥᱚᱱ ᱠᱟᱨᱰ ᱫᱚ ᱥᱚᱨᱠᱟᱨᱮ ᱵᱚᱱᱫᱟ, ᱚᱱᱠᱟᱱᱟᱜ ᱨᱟᱥᱚᱱ ᱠᱟᱨᱰ ᱫᱚ ᱥᱚᱨᱠᱟᱨᱮ ᱠᱮᱱᱥᱮᱞ ᱜᱚᱫ ᱠᱟᱜᱼᱟ᱾ ᱟᱨᱦᱚᱸ ᱟᱭᱢᱟ ᱜᱟᱱ ᱨᱟᱥᱚᱱ ᱠᱟᱨᱰ ᱱᱤᱛᱚᱜ ᱡᱟᱦᱟᱸ ᱱᱟᱣᱟ ᱨᱟᱥᱚᱱ ᱠᱟᱨᱰ ᱨᱮᱱᱟᱜ ᱟᱯᱞᱤᱠᱮᱥᱚᱱ ᱦᱮᱡ ᱪᱩᱠᱟᱹᱣ ᱠᱟᱱᱟ, ᱚᱱᱟ ᱱᱤᱛᱚᱜ ᱞᱚᱢᱵᱤᱛ ᱢᱮᱱᱟᱜᱼᱟ, ᱯᱮᱱᱰᱤᱝ ᱢᱮᱱᱟᱜᱼᱟ᱾ ᱪᱮᱫᱟᱜ ᱥᱮ ᱱᱚᱣᱟ ᱡᱟᱵ ᱨᱟᱥᱚᱱ ᱠᱟᱨᱰ ᱨᱮ ᱞᱟᱦᱟᱨ ᱡᱟᱵ ᱪᱮᱫ ᱜᱟᱞᱟᱛ ᱪᱤᱡᱽ ᱢᱮᱱᱟᱜᱼᱟ, ᱱᱚᱣᱟ ᱵᱟᱝ ᱠᱞᱤᱭᱟᱨᱚᱜᱼᱟ, ᱛᱟᱵ ᱛᱟᱠ ᱚᱱᱟ ᱨᱟᱥᱚᱱ ᱠᱟᱨᱰ ᱫᱚ ᱵᱟᱝ ᱵᱮᱱᱟᱜᱼᱟ᱾ ᱛᱚ ᱡᱟᱦᱟᱸᱭ ᱦᱚᱲ ᱟᱜᱟᱨ ᱵᱟᱱᱟᱣ ᱞᱟᱹᱜᱤᱫ ᱯᱮ ᱮᱢ ᱠᱟᱣᱟᱫ ᱠᱚᱣᱟ, ᱛᱚ ᱟᱞᱚ ᱯᱮ ᱴᱮᱱᱥᱚᱱᱚᱜᱼᱟ, ᱟᱯᱮᱭᱟᱜ ᱨᱟᱥᱚᱱ ᱠᱟᱨᱰ ᱦᱚᱸ ᱵᱚᱦᱚᱛ ᱡᱚᱞᱫ ᱵᱮᱱᱟᱜᱼᱟ᱾ ᱪᱮᱫᱟᱜ ᱥᱮ ᱱᱤᱛᱚᱜ ᱟᱭᱢᱟ ᱜᱟᱱ ᱱᱚᱝᱠᱟ ᱯᱷᱟᱨᱡᱤ ᱪᱤᱡᱽ ᱦᱮᱡ ᱪᱩᱠᱟᱹᱣ ᱠᱟᱱᱟ, ᱯᱷᱟᱨᱡᱤ ᱪᱤᱡᱽ ᱥᱟᱢᱟᱝ ᱨᱮ ᱩᱰᱩᱠ ᱠᱟᱛᱮ ᱦᱤᱡᱩᱜ ᱠᱟᱱᱟ, ᱡᱟᱦᱟᱸ ᱫᱚ ᱨᱟᱥᱚᱱ ᱠᱟᱨᱰ ᱰᱩᱯᱞᱤᱠᱮᱴ ᱵᱮᱱᱟᱣ ᱪᱩᱠᱟᱹᱣ ᱠᱟᱱᱟ, 12,000 ᱠᱷᱚᱱ ᱡᱟᱹᱥᱛᱤ ᱱᱤᱥᱠᱨᱤᱭ ᱨᱟᱥᱚᱱ ᱠᱟᱨᱰ ᱢᱮᱱᱟᱜᱼᱟ᱾ ᱟᱨᱦᱚᱸ ᱟᱭᱢᱟ ᱜᱟᱱ ᱚᱱᱠᱟᱱᱤᱡ ᱦᱚᱲ ᱢᱮᱱᱟᱜ ᱠᱚᱣᱟ ᱡᱟᱦᱟᱸ ᱫᱚ ᱨᱟᱥᱚᱱ ᱠᱟᱨᱰ ᱨᱮ ᱱᱤᱛ ᱦᱟᱹᱵᱤᱡ ᱛᱮ ᱵᱟᱠᱚ eKYC ᱠᱟᱜᱼᱟ᱾ ᱥᱟᱱᱟᱢ ᱠᱷᱚᱱ ᱞᱟᱦᱟᱨᱮ ᱱᱚᱣᱟ ᱯᱮᱭᱟ ᱠᱟᱢ ᱠᱟᱹᱢᱤ ᱛᱟᱵᱚᱱ ᱯᱮ, ᱟᱨ ᱵᱟᱝᱠᱷᱟᱱ ᱟᱯᱮ ᱴᱷᱮᱱ ᱠᱷᱚᱱ ᱱᱚᱣᱟ ᱜᱟᱹᱞᱛᱤ ᱦᱩᱭᱩᱜ ᱠᱟᱱᱟ, ᱡᱟᱦᱟᱸ ᱫᱚ 8 ᱞᱟᱠᱷ ᱦᱚᱲ ᱠᱚ ᱜᱟᱹᱞᱛᱤ ᱪᱩᱠᱟᱹᱣ ᱠᱟᱜᱼᱟ᱾ ᱡᱟᱦᱟᱸ ᱫᱚ 8 ᱞᱟᱠᱷ ᱦᱚᱲ ᱥᱟᱶᱛᱮ ᱦᱩᱭᱩᱜᱼᱟ, ᱚᱱᱟᱜᱮ ᱟᱯᱮ ᱥᱟᱶᱛᱮ ᱦᱚᱸ ᱦᱩᱭᱩᱜᱼᱟ᱾ ᱟᱨ ᱚᱱᱟ ᱜᱟᱹᱞᱛᱤ ᱫᱚ ᱱᱚᱣᱟ ᱦᱩᱭᱩᱜ ᱠᱟᱱᱟ, ᱥᱟᱱᱟᱢ ᱠᱷᱚᱱ ᱞᱟᱦᱟᱨᱮ ᱠᱤ ᱢᱟᱹᱦᱱᱟᱹ ᱢᱟᱹᱦᱱᱟᱹ ᱨᱟᱥᱚᱱ ᱩᱴᱷᱟᱹᱣ ᱨᱮᱱᱟᱜ ᱠᱳᱥᱤᱥ ᱛᱟᱵᱚᱱ ᱯᱮ, ᱠᱤ ᱦᱟᱨ ᱢᱟᱹᱦᱱᱟᱹ ᱨᱟᱥᱚᱱ ᱩᱴᱷᱟᱹᱣ ᱨᱮᱱᱟᱜ ᱠᱳᱥᱤᱥ ᱛᱟᱵᱚᱱ ᱯᱮ, ᱪᱟᱦᱮ ᱡᱟᱦᱟᱸ ᱥᱤᱪᱩᱭᱮᱥᱚᱱ ᱨᱮᱜᱮ ᱯᱮ ᱛᱟᱦᱮᱱ, ᱞᱮᱠᱤᱱ ᱨᱟᱥᱚᱱ ᱠᱟᱨᱰ ᱫᱚ ᱩᱴᱷᱟᱹᱣ ᱪᱟᱹᱦᱤ᱾ ᱟᱨ ᱟᱞᱟᱜᱽ ᱟᱞᱟᱜᱽ ᱦᱚᱲ ᱟᱞᱟᱜᱽ ᱟᱞᱟᱜᱽ ᱢᱟᱹᱦᱱᱟᱹ ᱯᱮ ᱪᱟᱞᱟᱜ ᱛᱟᱵᱚᱱᱟ᱾ ᱡᱟᱦᱟᱸ ᱛᱤᱱᱟᱹᱜ ᱦᱚᱲ ᱨᱟᱥᱚᱱ ᱠᱟᱨᱰ ᱨᱮ ᱢᱟᱱᱛᱮ ᱪᱷᱮ ᱦᱚᱲ ᱢᱮᱱᱟᱜ ᱯᱮᱭᱟ, ᱛᱚ ᱪᱷᱮ ᱦᱚᱲ ᱟᱞᱟᱜᱽ ᱟᱞᱟᱜᱽ ᱢᱟᱹᱦᱱᱟᱹ ᱪᱟᱞᱟᱣ ᱠᱟᱛᱮ ᱨᱟᱥᱚᱱ ᱩᱴᱷᱟᱹᱣ ᱯᱮ, ᱛᱟᱠᱤ ᱟᱯᱮᱭᱟᱜ ᱯᱷᱤᱝᱜᱟᱨ ᱟᱯᱰᱮᱴ ᱛᱟᱦᱮᱱ ᱢᱟ, ᱛᱟᱠᱤ ᱩᱱᱤ ᱵᱟᱲᱟᱭ ᱪᱮ ᱠᱤ ᱱᱩᱭ ᱦᱚᱲ ᱫᱚ ᱱᱤᱛᱚᱜ eKYC ᱠᱟᱜ ᱜᱮᱭᱟ᱾ ᱟᱜᱟᱨ ᱟᱢ ᱚᱸᱰᱮᱢ ᱪᱟᱞᱟᱣ ᱮᱱᱟ, ᱟᱢᱟᱜ ᱧᱩᱛᱩᱢ ᱵᱟᱝ ᱨᱟᱠᱟᱵ ᱞᱮᱱᱟ, ᱟᱢᱟᱜ ᱯᱷᱤᱝᱜᱟᱨ ᱵᱟᱭ ᱠᱟᱢ ᱞᱮᱫ ᱛᱟᱢᱟ, ᱛᱚ ᱟᱢᱟᱜ eKYC ᱵᱟᱝ ᱠᱚᱢᱯᱞᱤᱴ ᱠᱟᱱᱟ᱾ ᱟᱨ ᱚᱸᱰᱮ ᱨᱮᱱ ᱡᱟᱦᱟᱸ ᱰᱤᱞᱟᱨ ᱢᱮᱱᱟᱭᱟ, ᱩᱱᱤ ᱟᱢᱮ ᱢᱮᱛᱟᱢᱟ eKYC ᱢᱮ, ᱢᱳᱵᱟᱭᱤᱞ ᱱᱟᱢᱵᱟᱨ ᱡᱩᱲᱟᱹᱣ ᱢᱮ, ᱛᱟᱵ ᱜᱮ ᱟᱢᱟᱜ ᱡᱟᱦᱟᱸ eKYC successful ᱦᱩᱭᱩᱜᱼᱟ᱾ ᱟᱨ ᱟᱢ ᱡᱟᱵ ᱵᱷᱤ ᱨᱟᱥᱚᱱ ᱠᱟᱨᱰ ᱛᱮ ᱚᱸᱰᱮ ᱯᱷᱤᱝᱜᱟᱨ ᱮᱢ ᱫᱟᱵᱟᱣᱟ, ᱡᱟᱦᱟᱸ ᱨᱟᱥᱚᱱ ᱠᱟᱨᱰ ᱨᱮᱱᱟᱜ ᱢᱮᱥᱤᱱ ᱛᱟᱦᱮᱱ ᱠᱟᱱᱟ, ᱩᱱᱨᱮ ᱟᱢ ᱨᱟᱥᱚᱱ ᱮᱢ ᱦᱟᱛᱟᱣ ᱫᱟᱲᱮᱭᱟᱜᱼᱟ᱾ ᱚᱱᱟᱛᱮ ᱦᱟᱨᱮᱠ ᱢᱟᱹᱦᱱᱟᱹ ᱟᱞᱟᱜᱽ ᱟᱞᱟᱜᱽ ᱯᱷᱮᱢᱤᱞᱤ ᱨᱮᱱ ᱢᱮᱢᱵᱟᱨ ᱪᱟᱞᱟᱣ ᱠᱟᱛᱮ ᱨᱟᱥᱚᱱ ᱩᱴᱷᱟᱹᱣ ᱨᱮᱱᱟᱜ ᱵᱚᱱ ᱠᱳᱥᱤᱥ ᱢᱟ᱾ ᱟᱨ ᱫᱚᱥᱟᱨ ᱡᱟᱦᱟᱸ ᱪᱤᱡᱽ ᱦᱩᱭᱩᱜ ᱠᱟᱱᱟ, ᱨᱟᱥᱚᱱ ᱠᱟᱨᱰ ᱨᱮ ᱡᱟᱦᱟᱸ ᱟᱵᱚ ᱟᱫᱷᱟᱨ ᱠᱟᱨᱰ ᱵᱚᱱ ᱡᱚᱢᱟᱣ ᱠᱟᱜᱼᱟ, ᱚᱱᱟ ᱟᱫᱷᱟᱨ ᱠᱟᱨᱰ ᱨᱮ ᱠᱳᱭ ᱵᱷᱤ ᱜᱟᱞᱟᱛ ᱵᱟᱝ ᱛᱟᱦᱮᱱ ᱪᱟᱹᱦᱤ᱾ ᱡᱮᱭᱥᱮ ᱠᱤ ᱦᱩᱭᱩᱜ ᱠᱟᱱᱟ, ᱨᱟᱥᱚᱱ ᱠᱟᱨᱰ ᱨᱮ ᱡᱟᱦᱟᱸ ᱡᱮ ᱧᱩᱛᱩᱢ ᱢᱮᱱᱟᱜ ᱛᱟᱢᱟ, ᱚᱱᱟ ᱧᱩᱛᱩᱢ ᱜᱮ ᱟᱢᱟᱜ ᱟᱫᱷᱟᱨ ᱠᱟᱨᱰ ᱨᱮᱦᱚᱸ ᱛᱟᱦᱮᱱ ᱪᱟᱹᱦᱤ᱾ ᱰᱮᱴ ᱚᱯᱷ ᱵᱟᱨᱛᱷ ᱨᱮᱱᱟᱜ ᱠᱳᱭ ᱜᱟᱞᱟᱛ ᱡᱟᱱᱠᱟᱨᱤ ᱵᱟᱝ ᱛᱟᱦᱮᱱ ᱪᱟᱹᱦᱤ, ᱟᱢᱟᱜ ᱮᱰᱨᱮᱥ ᱨᱮᱱᱟᱜ ᱠᱳᱭ ᱜᱟᱞᱟᱛ ᱡᱟᱱᱠᱟᱨᱤ ᱵᱟᱝ ᱛᱟᱦᱮᱱ ᱪᱟᱹᱦᱤ᱾ ᱛᱟᱵ ᱜᱮ ᱟᱢᱟᱜ ᱡᱟᱦᱟᱸ ᱨᱟᱥᱚᱱ ᱠᱟᱨᱰ ᱨᱮ ᱡᱟᱦᱟᱸ ᱟᱢᱟᱜ ᱟᱫᱷᱟᱨ ᱠᱟᱨᱰ ᱢᱮᱱᱟᱜᱼᱟ, ᱚᱱᱟ ᱞᱤᱝᱠᱚᱜ ᱛᱟᱢᱟ ᱟᱨ ᱟᱢᱟᱜ ᱡᱟᱦᱟᱸ eKYC ᱢᱮᱱᱟᱜ ᱛᱟᱢᱟ, ᱚᱱᱟ ᱥᱟᱠᱥᱮᱥᱯᱷᱩᱞᱚᱜ ᱛᱟᱢᱟ᱾ ᱟᱜᱟᱨ ᱡᱟᱦᱟᱸᱭ ᱵᱟᱯᱮ eKYC ᱠᱟᱜ, ᱛᱚ ᱟᱹᱰᱤ ᱢᱟᱨᱟᱝ ᱯᱨᱚᱵᱞᱮᱢ ᱨᱮᱯᱮ ᱯᱟᱲᱟᱜᱼᱟ᱾ ᱟᱨ ᱱᱤᱛᱚᱜ ᱡᱟᱦᱟᱸ 8 ᱞᱟᱠᱷ ᱦᱚᱲᱟᱜ ᱡᱟᱦᱟᱸ ᱨᱟᱥᱚᱱ ᱠᱮᱱᱥᱮᱞᱚᱜᱼᱟ, ᱨᱟᱥᱚᱱ ᱠᱟᱨᱰ ᱠᱮᱱᱥᱮᱞᱚᱜᱼᱟ, ᱚᱱᱠᱟ ᱜᱮ ᱩᱱᱠᱩ ᱵᱤᱪ ᱨᱮᱜᱮ ᱟᱯᱮ ᱦᱚᱸᱯᱮ ᱦᱩᱭ ᱫᱟᱲᱮᱭᱟᱜᱼᱟ ᱟᱯᱮᱭᱟᱜ ᱨᱟᱥᱚᱱ ᱠᱟᱨᱰ ᱦᱚᱸ ᱠᱮᱱᱥᱮᱞᱚᱜᱼᱟ᱾ ᱛᱚ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ, ᱚᱱᱟᱛᱮ ᱡᱚᱞᱫᱤ ᱠᱷᱚᱱ ᱡᱚᱞᱫᱤ ᱱᱚᱣᱟ ᱠᱟᱢ ᱯᱷᱟᱴᱟᱯᱷᱟᱴ ᱪᱟᱞᱟᱣ ᱠᱟᱛᱮ ᱟᱯᱮ ᱨᱮᱱ ᱡᱟᱦᱟᱸ ᱱᱟᱡᱽᱫᱤᱠᱤ ᱰᱤᱞᱟᱨ ᱢᱮᱱᱟᱭᱟ, ᱩᱱᱤ ᱴᱷᱮᱱ ᱪᱟᱞᱟᱜ ᱛᱟᱵᱚᱱ ᱯᱮ, ᱩᱱᱤ ᱴᱷᱮᱱ ᱥᱚᱢᱯᱚᱨᱠ ᱛᱟᱵᱚᱱ ᱯᱮ, ᱩᱱᱤ ᱴᱷᱮᱱ ᱟᱯᱮᱭᱟᱜ ᱫᱩᱠ ᱞᱟᱹᱭ ᱛᱟᱵᱚᱱ ᱯᱮ ᱠᱤ ᱱᱚᱝᱠᱟ ᱱᱚᱝᱠᱟ ᱦᱩᱭ ᱠᱟᱱᱟ ᱤᱧ ᱥᱟᱶᱛᱮ, ᱵᱟᱹᱧ e-KYC ᱫᱟᱲᱮ ᱠᱟᱫ ᱛᱟᱦᱮᱱᱟ, ᱪᱮᱫᱟᱜ ᱥᱮ ᱤᱧ ᱦᱟᱺᱰᱤ ᱛᱟᱦᱮᱸ ᱞᱮᱱᱟ ᱵᱟᱦᱟᱨ ᱫᱤᱥ ᱫᱮᱴ ᱠᱟᱛᱮ ᱡᱟᱦᱟᱱᱟᱜ ᱜᱮᱯᱮ ᱵᱟᱦᱟᱱᱟᱭ, ᱯᱟᱨ e-KYC ᱡᱟᱹᱨᱩᱨᱤ ᱜᱮᱭᱟ᱾ ᱡᱷᱟᱲᱠᱷᱚᱸᱰ ᱥᱚᱨᱠᱟᱨ ᱥᱮ ᱠᱷᱟᱫᱽ ᱟᱯᱩᱨᱛᱤ ᱵᱤᱵᱷᱟᱜᱽ ᱡᱟᱦᱟᱸ ᱢᱮᱱᱟᱭᱟ, ᱩᱱᱤ ᱦᱚᱸ ᱱᱚᱣᱟ ᱪᱤᱡᱮ ᱢᱮᱱ ᱠᱟᱜ ᱠᱤ e-KYC ᱥᱟᱱᱟᱢ ᱠᱷᱚᱱ ᱢᱟᱨᱟᱝ ᱰᱚᱠᱩᱢᱮᱱᱴ ᱠᱟᱱᱟ ᱟᱨ ᱱᱚᱣᱟ ᱜᱮ ᱢᱟᱱᱭᱟᱛᱟᱭ ᱮᱢᱟᱜᱼᱟ᱾ ᱟᱫᱷᱟᱨ ᱠᱟᱨᱰ ᱨᱮᱱᱟᱜ ᱡᱮᱨᱚᱠᱥ ᱢᱟ ᱟᱢ ᱮᱴᱟᱜ ᱦᱚᱲ ᱛᱷᱨᱩ ᱦᱚᱸᱢ ᱵᱷᱮᱡᱟᱣ ᱫᱟᱲᱮᱭᱟᱜ ᱜᱮᱭᱟ, ᱟᱨ ᱟᱢ ᱢᱤᱫᱴᱮᱡ ᱦᱚᱲ ᱢᱮᱱᱟᱢᱟ ᱥᱮ ᱵᱟᱹᱱᱩᱢᱟ, ᱱᱚᱣᱟ ᱨᱮᱱᱟᱜ ᱜᱟᱨᱮᱱᱴᱤ ᱦᱚᱸ ᱵᱟᱹᱱᱩᱜᱼᱟ᱾ ᱞᱮᱠᱤᱱ e-KYC ᱫᱚ ᱦᱟᱨ ᱮᱠ ᱪᱤᱡᱽ ᱴᱨᱟᱱᱥᱯᱟᱨᱮᱱᱥᱤ ᱨᱮ ᱩᱫᱩᱜᱟᱭ, ᱦᱟᱨ ᱮᱠ ᱪᱤᱡᱽ ᱫᱟᱜ ᱞᱮᱠᱟ ᱠᱞᱤᱭᱟᱨ ᱮ ᱩᱫᱩᱜᱟ, ᱡᱟᱦᱟᱸᱛᱮ ᱩᱱᱠᱩ ᱦᱚᱸ ᱱᱚᱣᱟ ᱠᱚ ᱵᱩᱡᱷᱟᱹᱣ ᱫᱟᱲᱮᱭᱟᱜᱼᱟ, ᱵᱟᱝ, ᱱᱩᱭ ᱦᱚᱲᱮ ᱡᱤᱱᱫᱟ ᱜᱮᱭᱟ ᱟᱨ ᱱᱩᱭ ᱨᱟᱥᱚᱱ ᱟᱨ ᱤᱫᱤ ᱞᱮᱠ ᱢᱮᱱᱟᱭ ᱜᱮᱭᱟ, ᱨᱟᱥᱚᱱ ᱠᱟᱨᱰ ᱞᱮᱠ ᱱᱩᱭ ᱢᱮᱱᱟᱭ ᱜᱮᱭᱟ, ᱟᱨ ᱡᱷᱟᱲᱠᱷᱚᱸᱰ ᱥᱚᱨᱠᱟᱨᱟᱜ ᱡᱟᱦᱟᱸ ᱠᱷᱟᱫᱽ ᱟᱯᱩᱨᱛᱤ ᱵᱤᱵᱷᱟᱜᱽ ᱢᱮᱱᱟᱜᱼᱟ, ᱱᱚᱣᱟ ᱠᱮ ᱫᱣᱟᱨᱟ ᱱᱩᱭ ᱨᱟᱥᱚᱱ ᱧᱟᱢ ᱪᱟᱹᱦᱤ᱾ ᱛᱚ ᱚᱱᱟᱛᱮ e-KYC ᱵᱚᱦᱚᱛ ᱡᱟᱫᱟ ᱡᱟᱹᱨᱩᱨᱤ ᱜᱮᱭᱟ᱾ ᱠᱩᱪ ᱦᱚᱲ ᱫᱚ ᱱᱚᱣᱟ ᱟᱹᱰᱤ ᱜᱮ ᱦᱟᱞᱠᱮ ᱨᱮᱠᱚ ᱦᱟᱛᱟᱣ ᱮᱫᱟ, ᱟᱹᱰᱤ ᱜᱮ ᱥᱤᱨᱤᱭᱟᱥ ᱵᱟᱠᱚ ᱦᱟᱛᱟᱣ ᱮᱫᱟ, ᱠᱚ ᱢᱮᱱ ᱫᱟᱠᱚ ᱠᱟᱴᱟᱣ ᱠᱷᱟᱡ ᱠᱟᱴᱟᱣ ᱦᱚᱪᱚ ᱛᱤᱧ, ᱞᱮᱠᱤᱱ ᱨᱟᱥᱚᱱ ᱠᱟᱨᱰ ᱨᱮ ᱧᱩᱛᱩᱢ ᱠᱟᱴᱟᱜ ᱠᱟᱱᱟ, ᱢᱮᱱᱠᱷᱟᱱ ᱫᱚ ᱨᱟᱥᱚᱱ ᱠᱟᱨᱰ ᱨᱮ ᱥᱤᱨᱯ ᱨᱟᱥᱚᱱ ᱜᱮ ᱵᱟᱢ ᱧᱟᱢᱟ, ᱱᱚᱝᱠᱟ ᱫᱚ ᱵᱟᱹᱱᱩᱜᱼᱟ᱾ ᱟᱭᱢᱟ ᱜᱟᱱ ᱭᱳᱡᱽᱱᱟ ᱠᱷᱚᱱ ᱟᱢ ᱠᱚ ᱵᱚᱧᱪᱤᱛ ᱫᱟᱲᱮᱭᱟᱢᱟ, ᱟᱭᱢᱟ ᱜᱟᱱ ᱭᱳᱡᱽᱱᱟ ᱨᱮᱱᱟᱜ ᱞᱟᱵᱷ ᱟᱢ ᱵᱟᱢ ᱧᱟᱢᱟ᱾ ᱡᱮᱭᱥᱮ ᱠᱤ ᱦᱩᱭᱩᱜ ᱠᱟᱱᱟ ᱟᱵᱚᱣᱟᱜ ᱟᱣᱟᱥ ᱭᱳᱡᱽᱱᱟ ᱨᱮᱱᱟᱜ ᱟᱢ ᱞᱟᱵᱷ ᱵᱟᱢ ᱧᱟᱢᱟ, ᱩᱥᱠᱮ ᱵᱟᱫ ᱦᱩᱭᱩᱜ ᱠᱟᱱᱟ ᱡᱟᱦᱟᱸ ᱢᱟᱭᱭᱟ ᱥᱟᱢᱟᱱ ᱭᱳᱡᱽᱱᱟ ᱨᱮᱱᱟᱜ ᱞᱟᱵᱷ ᱵᱟᱢ ᱧᱟᱢᱟ, ᱩᱥᱠᱮ ᱵᱟᱫ ᱟᱨ ᱢᱤᱫᱴᱮᱡ ᱭᱳᱡᱽᱱᱟ ᱦᱩᱭᱩᱜ ᱠᱟᱱᱟ ᱯᱨᱚᱫᱷᱟᱱ ᱢᱚᱱᱛᱨᱤ ᱟᱣᱟᱥ ᱭᱳᱡᱽᱱᱟ, ᱡᱟᱦᱟᱸ ᱫᱚ PM Awas Yojana ᱦᱩᱭᱩᱜ ᱠᱟᱱᱟ, ᱱᱚᱣᱟ ᱨᱮᱱᱟᱜ ᱞᱟᱵᱷ ᱦᱚᱸ ᱟᱢ ᱵᱟᱢ ᱩᱴᱷᱟᱹᱣ ᱫᱟᱲᱮᱭᱟᱜᱼᱟ᱾ ᱛᱚ ᱱᱚᱣᱟᱛᱮ ᱟᱯᱮ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱨᱤᱠᱩᱭᱮᱥᱴ ᱢᱮᱱᱟᱜᱼᱟ ᱠᱤ ᱡᱚᱞᱫᱤ ᱠᱷᱚᱱ ᱡᱚᱞᱫᱤ ᱟᱯᱮ ᱨᱮᱱ ᱡᱟᱦᱟᱸ ᱱᱟᱡᱽᱫᱤᱠᱤ ᱰᱤᱞᱟᱨ ᱢᱮᱱᱟᱭᱟ, ᱚᱸᱰᱮ ᱪᱟᱞᱟᱣ ᱠᱟᱛᱮ e-KYC ᱛᱟᱵᱚᱱ ᱯᱮ ᱟᱨ ᱯᱨᱚᱛᱮᱠ ᱢᱟᱹᱦᱱᱟᱹ ᱨᱟᱥᱚᱱ ᱩᱴᱷᱟᱹᱣ ᱛᱟᱵᱚᱱ ᱯᱮ᱾ ᱠᱟᱵᱷᱤ ᱜᱮᱯ ᱵᱟᱝ ᱦᱩᱭᱩᱜ ᱪᱟᱹᱦᱤ᱾ 6 ᱢᱟᱹᱦᱱᱟᱹ ᱟᱜᱟᱨ ᱡᱟᱦᱟᱸᱭ ᱨᱟᱥᱚᱱ ᱵᱟᱭ ᱩᱴᱷᱟᱹᱣ ᱠᱮᱫᱟ, ᱢᱮᱱᱠᱷᱟᱱ ᱩᱱᱤᱭᱟᱜ ᱨᱟᱥᱚᱱ ᱠᱟᱨᱰ ᱫᱚ ᱱᱤᱥᱠᱨᱤᱭ ᱮᱱᱟ, ᱩᱱᱤᱭᱟᱜ ᱨᱟᱥᱚᱱ ᱠᱟᱨᱰ ᱫᱚ ᱠᱮᱱᱥᱮᱞ ᱮᱱᱟ᱾ ᱱᱤᱛᱚᱜ ᱫᱚ ᱩᱱᱤ ᱨᱟᱥᱚᱱ ᱠᱟᱨᱰ ᱠᱷᱚᱱ ᱪᱮᱫ ᱜᱮ ᱥᱩᱵᱤᱫᱷᱟ, ᱨᱟᱥᱚᱱ ᱠᱟᱨᱰ ᱠᱷᱚᱱ ᱡᱟᱦᱟᱸ ᱥᱩᱵᱤᱫᱷᱟᱭ ᱧᱟᱢ ᱫᱟᱲᱮ ᱠᱮᱭᱟ, ᱚᱱᱟ ᱪᱮᱫ ᱜᱮ ᱥᱩᱵᱤᱫᱷᱟ ᱵᱟᱭ ᱧᱟᱢᱟ᱾ ᱛᱚ ᱚᱱᱟᱛᱮ ᱟᱯᱮ ᱡᱚᱛᱚ ᱥᱟᱱᱛᱟᱞ ᱵᱚᱭᱦᱟ ᱴᱷᱮᱱ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ, ᱱᱚᱣᱟ ᱵᱷᱤᱰᱤᱭᱳ ᱧᱮᱞ ᱠᱟᱛᱮ ᱟᱯᱮᱭᱟᱜ ᱢᱮᱫ ᱡᱷᱤᱡ ᱛᱟᱵᱚᱱ ᱯᱮ ᱟᱨ ᱪᱟᱞᱟᱜ ᱛᱟᱵᱚᱱ ᱯᱮ ᱱᱟᱡᱽᱫᱤᱠᱤ ᱰᱤᱞᱟᱨ ᱴᱷᱮᱱ ᱟᱨ ᱡᱚᱞᱫᱤ ᱠᱷᱚᱱ ᱡᱚᱞᱫᱤ e-KYC ᱛᱟᱵᱚᱱ ᱯᱮ, ᱟᱨ ᱵᱟᱝᱠᱷᱟᱱ 8 ᱞᱟᱠᱷ ᱦᱚᱲᱟᱜ ᱜᱤᱱᱛᱤ ᱨᱮ ᱟᱯᱮ ᱦᱚᱸᱯᱮ ᱦᱤᱡᱩᱜᱼᱟ ᱟᱨ ᱟᱯᱮᱭᱟᱜ ᱡᱟᱦᱟᱸ ᱨᱟᱥᱚᱱ ᱠᱟᱨᱰ ᱢᱮᱱᱟᱜᱼᱟ, ᱚᱱᱟ ᱨᱟᱥᱚᱱ ᱠᱟᱨᱰ ᱦᱚᱸ ᱵᱞᱚᱠᱚᱜᱼᱟ᱾ ᱢᱮᱱ ᱫᱟᱲᱮᱭᱟᱜᱼᱟ ᱵᱚᱱ ᱯᱩᱨᱟᱹ ᱠᱤ ᱯᱩᱨᱟᱹ ᱱᱤᱥᱠᱨᱤᱭᱮᱫ ᱛᱟᱵᱚᱱᱟ ᱟᱨ ᱪᱮᱫ ᱜᱮ ᱚᱱᱟ ᱨᱮᱱᱟᱜ ᱥᱩᱵᱤᱫᱷᱟ ᱛᱟᱭᱚᱢ ᱛᱮ ᱵᱟᱵᱚᱱ ᱧᱟᱢᱟ᱾ ᱛᱚ ᱜᱟᱛᱮ ᱠᱚ, ᱪᱮᱫ ᱟᱯᱮ ᱦᱚᱸᱯᱮ ᱢᱮᱱᱫᱟ ᱟᱯᱮᱭᱟᱜ ᱨᱟᱥᱚᱱ ᱠᱟᱨᱰ ᱵᱚᱱᱫᱚᱜ? ᱵᱟᱝ, ᱚᱠᱚᱭ ᱤᱱᱥᱟᱱ ᱦᱚᱸ ᱵᱟᱠᱚ ᱢᱮᱱᱟ ᱠᱤ ᱟᱞᱮᱭᱟᱜ ᱨᱟᱥᱚᱱ ᱠᱟᱨᱰ ᱵᱚᱱᱫᱚᱜ ᱢᱟ᱾ ᱤᱱᱯᱷᱮᱠᱴ ᱡᱟᱦᱟᱸᱭ ᱜᱟᱞᱟᱛ ᱛᱟᱹᱨᱤᱠᱟ ᱛᱮ ᱨᱟᱥᱚᱱ ᱠᱟᱨᱰ ᱮ ᱵᱮᱱᱟᱣ ᱠᱟᱜᱼᱟ, ᱡᱟᱦᱟᱸ ᱜᱟᱞᱟᱛ ᱛᱟᱹᱨᱤᱠᱟ ᱛᱮ ᱨᱟᱥᱚᱱ ᱮ ᱩᱴᱷᱟᱹᱣ ᱫᱟ, ᱩᱱᱤ ᱦᱚᱸ ᱵᱟᱭ ᱢᱮᱱᱟ ᱠᱤ ᱤᱧᱟᱹᱜ ᱨᱟᱥᱚᱱ ᱠᱟᱨᱰ ᱵᱚᱱᱫᱚᱜᱼᱟ᱾ ᱩᱱᱤ ᱦᱚᱸ ᱵᱟᱭ ᱢᱮᱱᱟ᱾ ᱛᱚ ᱚᱱᱟᱛᱮ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱡᱚᱦᱟᱨ᱾ ᱟᱨ eKYC ᱛᱟᱵᱚᱱ ᱯᱮ, ᱠᱳᱥᱤᱥ ᱛᱟᱵᱚᱱ ᱯᱮ ᱡᱟᱦᱟᱸ ᱞᱮᱠᱟᱛᱮ eKYC ᱠᱟᱛᱮ ᱵᱟᱫ ᱦᱚᱸ ᱟᱯᱮᱭᱟᱜ ᱠᱳᱭ ᱵᱷᱤ ᱫᱤᱠᱠᱟᱛ ᱵᱟᱝ ᱦᱤᱡᱩᱜ ᱪᱟᱹᱦᱤ᱾ ᱡᱟᱦᱟᱸ ᱢᱳᱵᱟᱭᱤᱞ ᱱᱟᱢᱵᱟᱨ ᱢᱮᱱᱟᱜᱼᱟ, ᱢᱳᱵᱟᱭᱤᱞ ᱱᱟᱢᱵᱟᱨ ᱡᱩᱲᱟᱹᱣ ᱛᱟᱵᱚᱱ ᱯᱮ ᱟᱫᱷᱟᱨ ᱠᱟᱨᱰ ᱨᱮ, ᱤᱢᱮᱞ ᱮᱰᱨᱮᱥ ᱡᱩᱲᱟᱹᱣ ᱛᱟᱵᱚᱱ ᱯᱮ, ᱛᱟᱠᱤ ᱟᱯᱮ ᱯᱮ ᱵᱟᱲᱟᱭ ᱫᱟᱲᱮᱭᱟᱜ ᱠᱤ ᱡᱟᱵ ᱵᱷᱤ ᱚᱸᱰᱮ ᱯᱷᱤᱝᱜᱟᱨ ᱮᱢ ᱫᱟᱵᱟᱣ ᱠᱮᱫᱟ, ᱚᱛᱷᱮᱱᱴᱤᱠᱮᱥᱚᱱ ᱥᱟᱠᱥᱮᱥᱯᱷᱩᱞ ᱦᱩᱭ ᱞᱮᱱᱟ ᱥᱮ ᱵᱟᱝ ᱦᱩᱭ ᱞᱮᱱᱟ, ᱡᱚᱛᱚᱣᱟᱜ ᱡᱟᱱᱠᱟᱨᱤ ᱟᱢᱮᱢ ᱵᱟᱲᱟᱭ ᱫᱟᱲᱮᱭᱟᱜᱼᱟ ᱟᱢᱟᱜ ᱡᱟᱦᱟᱸ ᱢᱳᱵᱟᱭᱤᱞ ᱱᱟᱢᱵᱟᱨ ᱛᱮ, ᱟᱢᱟᱜ ᱤᱢᱮᱞ ID ᱛᱮ, ᱭᱟ ᱟᱢ ᱡᱟᱦᱟᱸᱢ ᱡᱮᱭᱥᱮ ᱜᱮ ᱯᱷᱤᱝᱜᱟᱨ ᱮᱢ ᱫᱟᱵᱟᱣ, ᱣᱮᱭᱥᱮ ᱜᱮ ᱟᱢᱟᱜ ᱢᱳᱵᱟᱭᱤᱞ ᱨᱮ ᱢᱤᱫᱴᱮᱡ ᱢᱮᱥᱮᱡᱽ ᱦᱤᱡᱩᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱨᱟᱥᱚᱱ ᱠᱟᱨᱰ ᱨᱮᱱᱟᱜ ᱢᱤᱫᱴᱮᱱ ᱚᱱᱠᱟᱱᱟᱜ ᱡᱟᱱᱠᱟᱨᱤ, ᱡᱟᱦᱟᱸ ᱫᱚ ᱡᱚᱛᱚ ᱥᱟᱱᱛᱷᱟᱞ ᱚᱰᱤᱭᱮᱱᱥ ᱵᱟᱲᱟᱭ ᱪᱟᱹᱦᱤ, ᱡᱚᱛᱚ ᱥᱟᱱᱛᱷᱟᱞ ᱟᱹᱫᱤᱵᱟᱹᱥᱤ ᱦᱚᱲ ᱵᱟᱲᱟᱭ ᱪᱟᱹᱦᱤ, ᱟᱨ ᱵᱟᱝᱠᱷᱟᱱ ᱟᱵᱚᱣᱟᱜ ᱨᱟᱥᱚᱱ ᱠᱮᱱᱥᱮᱞ ᱮᱱᱟ ᱢᱮᱱᱠᱷᱟᱱ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ, ᱟᱹᱰᱤ ᱢᱟᱨᱟᱝ ᱢᱩᱥᱠᱤᱞ ᱨᱮᱵᱚᱱ ᱯᱟᱲᱟᱣ ᱫᱟᱲᱮᱭᱟᱜᱼᱟ᱾ ᱟᱨ ᱢᱤᱫᱴᱮᱡ ᱥᱩᱵᱤᱫᱷᱟ ᱫᱚ ᱵᱟᱝ, ᱟᱭᱢᱟ ᱜᱟᱱ ᱡᱷᱟᱲᱠᱷᱚᱸᱰ ᱥᱚᱨᱠᱟᱨ ᱥᱮ ᱵᱷᱟᱨᱚᱛ ᱥᱚᱨᱠᱟᱨᱟᱜ ᱥᱩᱵᱤᱫᱷᱟ ᱠᱷᱚᱱ ᱠᱚ ᱵᱚᱧᱪᱤᱛ ᱫᱟᱲᱮᱭᱟᱵᱚᱱᱟ, ᱟᱭᱢᱟ ᱜᱟᱱ ᱭᱳᱡᱽᱱᱟ ᱠᱷᱚᱱ ᱠᱚ ᱵᱚᱧᱪᱤᱛ ᱫᱟᱲᱮᱭᱟᱵᱚᱱᱟ᱾ ᱛᱚ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱮᱸ, ᱛᱷᱚᱲᱟ ᱵᱚᱦᱩᱛ ᱫᱤᱠᱠᱟᱛ ᱢᱮᱱᱟᱜ ᱛᱟᱵᱚᱱᱟ ᱟᱵᱚᱣᱟᱜ ᱜᱟᱞᱟ ᱨᱮ, ᱛᱚ ᱚᱱᱟᱛᱮ ᱛᱷᱚᱲᱟ ᱵᱚᱦᱩᱛ ᱨᱚᱲ ᱨᱮ ᱦᱟᱱᱛᱮ ᱱᱟᱛᱮ ᱢᱤᱥᱴᱮᱠ ᱦᱩᱭ ᱫᱟᱲᱮᱭᱟᱜᱼᱟ, ᱵᱟᱴ ᱪᱤᱠᱟᱹᱭᱟᱵᱚᱱ, ᱢᱮᱱᱮᱡᱽ ᱵᱚᱦᱚᱛ ᱡᱟᱫᱟ ᱡᱟᱹᱨᱩᱨᱤ ᱜᱮᱭᱟ᱾ ᱦᱟᱢᱮᱥᱟ ᱯᱮ ᱢᱮᱱᱮᱡᱽ ᱠᱟᱜ ᱛᱟᱵᱚᱱᱟ ᱟᱨ ᱠᱳᱥᱤᱥ ᱛᱟᱵᱚᱱ ᱯᱮ ᱱᱤᱛ ᱦᱚᱸ ᱢᱮᱱᱮᱡᱽ ᱨᱮᱱᱟᱜ, ᱪᱮᱫᱟᱜ ᱥᱮ ᱛᱷᱚᱲᱟ ᱵᱚᱦᱩᱛ ᱢᱤᱥᱴᱮᱠ ᱫᱚ ᱦᱩᱭ ᱫᱟᱲᱮᱭᱟᱜ ᱜᱮᱭᱟ᱾ ᱥᱳ ᱛᱮᱦᱮᱧᱟᱜ ᱱᱚᱣᱟ ᱵᱷᱤᱰᱤᱭᱳ ᱚᱠᱟ ᱠᱷᱚᱱ ᱯᱮ ᱧᱮᱞ ᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱵᱚᱱ ᱧᱟᱯᱟᱢ ᱠᱟᱱᱟ ᱥᱟᱱᱛᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾